ᱟᱨ ᱥᱟᱱᱟᱢ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ ᱡᱷᱮᱸᱴ ᱵᱚᱸᱜᱟ, 23 ᱟᱢᱤ, ᱥᱤᱸᱜᱮ ᱢᱟᱦᱟ ᱟᱨ ᱵᱟᱝ 11 ᱡᱩᱱ, ᱨᱚᱵᱤᱵᱟᱨ᱾ ᱛᱮᱦᱮᱧ ᱫᱚ ᱥᱟᱜᱮᱱ ᱥᱟᱱᱟ ᱚᱞ ᱤᱛᱩᱱ ᱟᱥᱲᱟ ᱵᱤᱱᱤᱰ, ᱛᱮᱦᱮᱧ ᱢᱩᱪᱟᱹᱫ ᱢᱟᱦᱟ ᱠᱟᱱᱟ᱾ ᱱᱚᱰᱮ ᱵᱚᱱ ᱧᱮᱞ ᱫᱟᱲᱮᱭᱟᱠᱚ ᱠᱟᱱᱟ, ᱟᱹᱰᱤ ᱵᱮᱥ ᱢᱟᱪᱮᱛ ᱢᱟᱪᱮᱛᱟᱹᱱᱤ ᱯᱟᱦᱴᱟ ᱠᱷᱚᱱ ᱟᱹᱰᱤ ᱵᱮᱥ ᱱᱚᱰᱮ ᱵᱤᱱᱤᱰ ᱮᱢ ᱪᱟᱹᱞᱩ ᱟᱠᱟᱱᱟ᱾ ᱢᱩᱪᱟᱹᱫ ᱫᱤᱱ ᱨᱮ ᱱᱟᱥᱮᱱᱟᱜ ᱟᱭᱤᱥᱠᱨᱤᱢ ᱠᱟᱹᱴᱤᱡ ᱞᱮ ᱡᱚᱢ ᱧᱚᱜᱮᱜᱼᱟ, ᱵᱟᱝ, ᱱᱚᱣᱟ ᱫᱚ ᱢᱚᱞᱮᱭ ᱠᱟᱱᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱪᱮᱫ ᱪᱚᱝ ᱡᱟᱦᱟᱸᱭ ᱟᱹᱜᱩ ᱟᱠᱟᱫ ᱱᱩᱭ ᱜᱚᱢᱠᱮ, ᱱᱚᱣᱟ ᱫᱚᱞᱮ ᱪᱟᱵᱟ ᱩᱛᱟᱹᱨᱟ, ᱪᱮᱫ ᱪᱚᱝ ᱡᱟᱦᱟᱸ ᱵᱟᱲᱟᱭᱚᱜ ᱠᱟᱱᱟ᱾ ᱴᱷᱤᱠ ᱜᱮᱭᱟ, ᱵᱚ ᱡᱚᱢ ᱞᱟᱹᱜᱤᱫ ᱪᱮᱫ ᱞᱮᱠᱟ ᱨᱮᱭᱟᱲ ᱵᱩᱡᱷᱟᱹᱜ ᱠᱟᱱᱟ᱾ ᱢᱚᱞᱮ ᱟᱹᱰᱤ ᱵᱮᱥ ᱵᱩᱡᱷᱟᱹᱜ ᱠᱟᱱᱟ, ᱟᱨ ᱥᱤᱛᱩᱝ ᱟᱹᱰᱤ ᱵᱟᱭ ᱥᱤᱛᱩᱝ ᱠᱟᱜᱼᱟ᱾ ᱟᱞᱮ ᱢᱟ ᱪᱟᱵᱟᱭᱮᱱ, ᱪᱮᱫᱟᱜ ᱤᱱᱟᱹ ᱫᱚ ᱵᱟᱝ ᱤᱭᱟᱹ ᱮᱱᱟ? ᱟᱞᱮ ᱡᱚᱢ ᱪᱟᱵᱟᱭᱮᱱ᱾ ᱡᱚᱛᱚ ᱦᱚᱲ ᱠᱚ ᱡᱚᱢ ᱠᱮᱫ, ᱡᱟᱜᱮ ᱪᱮᱫ ᱥᱟᱶᱛᱮ ᱜᱟᱨᱰᱤᱭᱟᱱ ᱠᱚ ᱦᱮᱡᱼᱟ, ᱜᱤᱫᱽᱨᱟᱹ ᱤᱫᱤ, ᱡᱚᱛᱚ ᱦᱚᱲ ᱠᱚ ᱡᱚᱢ ᱠᱮᱜᱼᱟ᱾ ᱞᱳᱭᱟᱨ ᱥᱴᱮᱱᱰᱟᱨᱰ ᱪᱟᱵᱟᱭᱮᱱᱟ, ᱦᱟᱭᱟᱨ ᱦᱚᱸᱠᱚ ᱮᱢ ᱪᱟᱵᱟ ᱠᱮᱜᱼᱟ᱾ ᱱᱤᱛᱚᱜ ᱛᱟᱱᱟᱞᱟ ᱟᱨ ᱪᱮᱛᱟᱱ ᱛᱟᱱᱟᱞᱟ ᱥᱚᱱᱮᱨ ᱟᱪᱮᱫᱤᱭᱟᱹ ᱢᱮᱱᱟᱜ ᱠᱚᱣᱟ, ᱩᱱᱠᱩ ᱠᱚ ᱮᱢ ᱪᱟᱵᱟ ᱞᱮᱠᱷᱟᱱ ᱫᱚ ᱪᱟᱵᱟᱭᱮᱱᱟ᱾ ᱟᱨ ᱱᱚᱝᱠᱟ ᱜᱮ ᱠᱟᱞᱚᱢ ᱦᱚᱸ ᱟᱨᱚ ᱪᱮᱫ ᱞᱮᱠᱟᱛᱮ ᱡᱟᱹᱥᱛᱤ ᱟᱪᱮᱫᱤᱭᱟᱹ ᱠᱚ ᱦᱤᱡᱩᱜᱼᱟ, ᱚᱱᱟ ᱵᱚ ᱨᱤᱠᱟᱹ ᱧᱚᱜᱟ᱾ ᱱᱤᱛᱚᱜ ᱥᱟᱱᱟᱢ ᱠᱚᱣᱟᱜ ᱩᱯᱨᱩᱢ ᱪᱟᱹᱞᱩ ᱟᱠᱟᱱᱟ᱾ ᱤᱱᱟᱹ ᱛᱟᱭᱱᱚᱢ ᱪᱟᱞᱟᱣ ᱦᱩᱭᱩᱜᱼᱟ ᱵᱟᱯᱞᱟ ᱚᱲᱟᱜ ᱥᱮᱱ᱾ ᱱᱚᱜᱼᱚᱭ ᱥᱟᱣᱩᱱᱰ ᱠᱚ ᱨᱮᱰᱤ ᱠᱟᱱᱟ ᱟᱨ ᱡᱮᱱᱟᱨᱮᱴᱚᱨ ᱦᱚᱸ ᱨᱮᱰᱤ ᱠᱟᱱᱟ᱾ ᱯᱟᱪᱮᱫ ᱠᱚᱨᱮᱱᱴ ᱠᱚ ᱠᱚᱴᱟ ᱮᱢᱟᱱᱚᱜᱼᱟ᱾ ᱱᱚᱣᱟ ᱫᱟᱹᱦᱲᱤ ᱠᱚᱲᱟ ᱟᱹᱰᱤ ᱠᱚᱲᱟ ᱠᱤᱱ ᱪᱷᱩᱴᱟᱹᱣ ᱠᱟᱱᱟ᱾ ᱱᱩᱠᱤᱱ ᱫᱚ ᱫᱟᱹᱦᱲᱤ ᱫᱟᱹᱦᱲᱤ ᱠᱷᱟᱹᱛᱤᱨ ᱠᱚ ᱥᱚᱢᱟᱱ ᱟᱠᱟᱫ ᱠᱤᱱᱟ᱾ ᱧᱮᱞ ᱠᱟᱞᱤᱧ ᱯᱮ, ᱟᱹᱞᱤᱧ ᱫᱚ ᱢᱤᱫᱴᱟᱝ ᱟᱨ ᱱᱩᱠᱩᱣᱟᱜ ᱥᱤᱬᱤ ᱫᱚ ᱰᱨᱚᱢ ᱠᱟᱱᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱥᱤᱬᱤ ᱯᱩᱨᱟᱹ ᱯᱮᱨᱮᱡ ᱠᱟᱛᱮ ᱨᱮᱦᱚᱸ ᱚᱵᱷᱟᱵᱽ ᱟᱠᱟᱱᱟ᱾ ᱱᱚᱣᱟ ᱵᱷᱤᱛᱤᱨ ᱥᱮᱱ ᱵᱚ ᱵᱚᱞᱚ ᱧᱚᱜ ᱞᱮᱜᱮ, ᱪᱮᱫ ᱞᱮᱠᱟ ᱵᱚ ᱥᱟᱡᱟᱣ ᱠᱟᱜᱼᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱟᱹᱰᱤ ᱢᱟᱨᱟᱝ ᱛᱮ ᱛᱚᱸᱵᱩ ᱠᱟᱱᱟ᱾ ᱟᱨ ᱱᱚᱰᱮ ᱫᱚ ᱱᱟᱦᱟᱜ ᱫᱟᱠᱟ ᱠᱚ ᱡᱚᱢ ᱦᱩᱭᱩᱜᱼᱟ᱾ ᱫᱮᱞᱟ ᱟᱨ ᱢᱤᱫᱴᱟᱝ ᱡᱟᱭᱜᱟ ᱵᱚ ᱪᱟᱞᱟᱣ ᱞᱮᱱ ᱜᱮ, ᱡᱟᱦᱟᱸ ᱨᱮ ᱯᱮᱲᱟ ᱠᱚ ᱵᱮᱵᱷᱟᱨᱮᱫ ᱠᱚᱣᱟ, ᱡᱟᱦᱟᱸ ᱨᱮᱠᱚ ᱫᱩᱲᱩᱵ ᱠᱟᱱᱟ, ᱚᱸᱰᱮ ᱵᱚ ᱪᱟᱞᱟᱣ ᱞᱮᱱ ᱜᱮ᱾ ᱟᱨ ᱱᱚᱜᱼᱚ ᱱᱚᱰᱮ ᱡᱟᱦᱟᱸ ᱵᱚᱱ ᱧᱮᱞᱮᱜᱼᱟ, ᱟᱹᱰᱤ ᱰᱤᱡᱟᱭᱤᱱ ᱥᱟᱡᱟᱣ ᱠᱟᱱᱟ᱾ ᱱᱚᱰᱮ ᱫᱚ ᱱᱟᱦᱟᱜ ᱵᱮᱵᱷᱟᱨ ᱵᱚ ᱫᱩᱲᱩᱵ ᱠᱟᱱᱟ, ᱟᱥᱮᱱ ᱫᱟᱜ ᱵᱚ ᱫᱩᱲᱩᱵ ᱠᱟᱱᱟ ᱱᱚᱰᱮ ᱫᱚ᱾ ᱟᱞᱚᱢ ᱵᱷᱤᱰᱤᱭᱳᱭᱟ ᱥᱮ᱾ ᱟᱨ ᱠᱟᱹᱴᱤᱡ ᱵᱚ ᱫᱩᱲᱩᱵ ᱡᱤᱨᱟᱹᱣ ᱧᱚᱜ ᱠᱟᱱᱟ᱾ ᱟᱨ ᱛᱟᱲᱟᱢ ᱛᱟᱲᱟᱢ ᱛᱮ ᱞᱟᱸᱜᱟ ᱦᱩᱭᱱᱟ᱾ ᱟᱨ ᱠᱟᱹᱴᱤᱡ ᱱᱚᱜᱼᱚᱭ ᱫᱟᱜ ᱠᱚ ᱮᱢ ᱠᱟᱜ ᱵᱚᱱᱟ, ᱧᱩ ᱠᱟᱹᱴᱤᱡ ᱧᱩ ᱧᱚᱜᱟᱵᱚ᱾ ᱟᱨ ᱱᱚᱰᱮ ᱵᱚ ᱧᱮᱞ ᱫᱟᱲᱮᱭᱟᱜ ᱠᱟᱱᱟ, ᱱᱩᱠᱩ ᱢᱟᱹᱫᱟᱹᱲᱤᱭᱟᱹ ᱠᱚ, ᱟᱨ ᱨᱩ ᱨᱩ ᱛᱮᱠᱚ ᱞᱟᱸᱜᱟ ᱟᱠᱟᱱ ᱛᱮ ᱱᱟᱥᱮᱱᱟᱜ ᱠᱚ ᱡᱤᱨᱟᱹᱣ ᱧᱚᱜ ᱠᱟᱱᱟ᱾ ᱟᱨ ᱴᱷᱤᱠ ᱜᱮᱭᱟ, ᱠᱟᱹᱴᱤᱡ ᱫᱟᱜ ᱠᱟᱹᱴᱤᱡ ᱠᱚ ᱧᱩ ᱧᱚᱜᱟ ᱠᱚ ᱢᱮᱱᱮᱜᱼᱟ᱾ ᱴᱷᱤᱠ ᱜᱮᱭᱟ, ᱫᱟᱜ ᱵᱚ ᱧᱩᱭᱟ, ᱪᱮᱫ ᱚᱥᱩᱵᱤᱫᱷᱟ ᱵᱟᱝ᱾ ᱟᱫᱚ ᱜᱩᱲ ᱜᱩᱲ ᱱᱟᱦᱟᱜ ᱵᱚ ᱨᱩᱭᱟ᱾ ᱟᱨ ᱱᱚᱰᱮ ᱵᱚ ᱧᱮᱞ ᱫᱟᱲᱮᱭᱟᱜ ᱠᱟᱱᱟ, ᱪᱚᱸᱫᱟ ᱵᱟᱥᱟᱝ ᱨᱮ ᱱᱩᱠᱩ ᱠᱚᱲᱟ ᱠᱚ ᱢᱮᱱᱟᱜ ᱠᱚᱣᱟ, ᱟᱹᱰᱤ ᱡᱳᱨᱥᱳᱨ ᱜᱮᱫ ᱠᱚ ᱪᱷᱩᱴᱟᱹᱣ ᱠᱟᱱᱟ᱾ ᱴᱷᱤᱠ ᱜᱮᱭᱟ, ᱱᱚᱜᱼᱚ ᱱᱚᱝᱠᱟ ᱥᱟᱡᱟᱣ ᱪᱟᱹᱞᱩ ᱠᱟᱱᱟ᱾ ᱟᱨ ᱧᱮᱞ ᱵᱟᱲᱟ ᱠᱮᱜᱼᱟ ᱵᱚ, ᱱᱟᱰᱮ ᱪᱚᱸᱫᱟ ᱵᱟᱥᱟᱝ ᱨᱮᱦᱚᱸ ᱢᱮᱱᱟᱜ ᱠᱚᱣᱟ, ᱱᱟᱰᱮ ᱥᱟᱡᱟᱣ ᱥᱟᱯᱲᱟᱣ ᱨᱮᱦᱚᱸ ᱢᱮᱱᱟᱜ ᱠᱚᱣᱟ, ᱯᱮᱲᱟ ᱵᱮᱵᱷᱟᱨ ᱨᱮᱦᱚᱸ ᱢᱮᱱᱟᱜ ᱠᱚᱣᱟ, ᱟᱨ ᱡᱷᱚᱛᱚ ᱞᱮᱠᱟᱱᱟᱜ ᱠᱟᱹᱢᱤ ᱦᱚᱨᱟ ᱨᱮᱜᱮ ᱥᱟᱱᱟᱢ ᱠᱚ ᱢᱮᱱᱟᱜ ᱠᱚᱣᱟ᱾ ᱱᱟᱛᱮ ᱴᱟᱢᱟᱠ ᱛᱩᱢᱫᱟᱜ ᱯᱟᱦᱴᱟ ᱨᱮᱦᱚᱸ ᱡᱷᱚᱛᱚ ᱢᱟᱹᱫᱟᱹᱲᱤᱭᱟᱹ ᱠᱚ ᱢᱮᱱᱟᱜ ᱠᱚᱣᱟ᱾ ᱟᱨ ᱴᱷᱤᱠ ᱜᱮᱭᱟ, ᱛᱚᱵᱮ ᱱᱚᱜᱼᱚ ᱱᱚᱝᱠᱟ ᱥᱟᱡᱟᱣ ᱨᱚᱱᱮ ᱵᱚᱱᱮ ᱪᱟᱹᱞᱩ ᱟᱠᱟᱱᱟ᱾ ᱜᱟᱯᱟ ᱰᱩᱝᱨᱤᱰᱤ ᱟᱹᱛᱩ ᱠᱷᱚᱱ ᱠᱚ ᱦᱤᱡᱩᱜᱼᱟ ᱱᱚᱰᱮ, ᱟᱨ ᱟᱹᱰᱤ ᱡᱳᱨᱥᱳᱨ ᱮᱱᱮᱡ ᱦᱩᱭᱩᱜᱼᱟ᱾ ᱥᱮ ᱪᱚᱴᱟ, ᱪᱮᱫ ᱮᱢ ᱢᱮᱱᱮᱫ ᱛᱟᱞᱟᱝ? ᱦᱮᱸ, ᱟᱹᱰᱤ ᱡᱳᱨᱥᱳᱨ᱾ ᱥᱮᱛᱟᱜ ᱛᱤᱱᱟᱹᱜ, 8 ᱴᱟᱲᱟᱝ ᱠᱷᱚᱱᱟᱜ ᱥᱮ 9 ᱴᱟᱲᱟᱝ? 9 ᱴᱟᱲᱟᱝ ᱨᱮ ᱪᱮᱫ ᱪᱚ ᱱᱟᱜ ᱠᱚ ᱦᱤᱡᱩᱜᱼᱟ᱾ ᱟᱪᱪᱷᱟ, ᱴᱷᱤᱠ ᱜᱮᱭᱟ ᱛᱚᱵᱮ᱾ ᱴᱷᱤᱠ ᱜᱮᱭᱟ᱾ ᱱᱚᱣᱟ ᱵᱷᱤᱰᱤᱭᱳ ᱵᱮᱥ ᱵᱚ ᱵᱩᱡᱷᱟᱹᱣ ᱠᱮᱫ ᱠᱷᱟᱱ ᱫᱚ ᱦᱮᱢᱵᱨᱚᱢ ᱜᱟᱨᱡᱩ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱵᱚ ᱦᱤᱲᱤᱧ ᱢᱟ᱾ ᱢᱟ ᱛᱚᱵᱮ ᱥᱟᱱᱟᱢ ᱠᱚ ᱡᱚᱦᱟᱨ᱾ ᱡᱚᱦᱟᱨ᱾